ᱜᱤᱫᱽᱨᱟᱹ ᱠᱚ, ᱥᱟᱱᱟᱢ ᱜᱮᱯᱮ ᱥᱮᱴᱮᱨ ᱟᱠᱟᱱᱟ ᱛᱚ? ᱦᱳᱭ᱾ ᱛᱮᱦᱮᱧ ᱫᱚ ᱮᱱᱠᱷᱟᱱ ᱢᱤᱫᱴᱟᱝ ᱠᱟᱹᱦᱱᱤᱧ ᱟᱸᱡᱚᱢ ᱟᱯᱮᱭᱟ᱾ ᱟᱸᱡᱚᱢᱟᱯᱮ ᱛᱚ? ᱦᱳᱭ᱾ ᱠᱟᱹᱦᱱᱤ ᱨᱮᱱᱟᱜ ᱧᱩᱛᱩᱢ ᱦᱩᱭᱩᱜ ᱠᱟᱱᱟ ᱢᱮᱨᱚᱢ ᱜᱩᱯᱤ ᱴᱩᱨᱤᱭᱟᱹ᱾ ᱢᱟ ᱮᱱᱠᱷᱟᱱ ᱢᱤᱫ ᱢᱚᱱᱮᱛᱮ ᱟᱸᱡᱚᱢ ᱛᱟᱵᱚᱱ ᱯᱮ᱾ ᱟᱹᱰᱤ ᱥᱮᱫᱟᱭ ᱡᱩᱜᱽ ᱨᱮ ᱢᱤᱫᱴᱮᱱ ᱴᱟᱺᱰᱤ ᱢᱟᱹᱭᱪᱩ ᱨᱮᱱ ᱢᱤᱫᱴᱮᱱ ᱵᱚᱨᱭᱟ ᱠᱚᱲᱟ ᱜᱤᱫᱽᱨᱟᱹᱭ ᱛᱟᱦᱮᱸ ᱠᱟᱱ ᱛᱟᱭᱟ᱾ ᱢᱮᱨᱚᱢᱮ ᱜᱩᱯᱤᱭᱮᱫ ᱠᱚ ᱠᱟᱱ ᱛᱟᱦᱮᱸ ᱠᱟᱱᱛᱮ ᱩᱱᱤᱭᱟᱜ ᱧᱩᱛᱩᱢ ᱫᱚ ᱢᱮᱨᱚᱢ ᱜᱩᱯᱤ ᱴᱩᱨᱤᱭᱟᱹ ᱛᱟᱦᱮᱸ ᱠᱟᱱ ᱛᱟᱭᱟ᱾ ᱱᱩᱭ ᱠᱚᱲᱟ ᱜᱤᱫᱽᱨᱟᱹᱣᱟᱜ ᱡᱩᱢᱤ ᱡᱟᱭᱜᱟ ᱫᱚ ᱵᱟᱝ ᱛᱟᱦᱮᱸ ᱠᱟᱱᱟ᱾ ᱟᱛᱳ ᱨᱮᱱ ᱢᱟᱹᱡᱷᱤ ᱫᱚ ᱮᱠᱮᱱ ᱛᱟᱦᱮᱱ ᱞᱟᱹᱜᱤᱫ ᱚᱲᱟᱜ ᱰᱤᱸᱰᱟᱹ ᱢᱚᱛᱚ ᱜᱮᱭ ᱟᱲᱟᱜ ᱟᱫᱮ ᱛᱟᱦᱮᱸ ᱠᱟᱱᱟ᱾ ᱢᱤᱫᱴᱮᱱ ᱦᱚᱯᱚᱱ ᱠᱩᱲᱤᱭᱟᱹ ᱚᱲᱟᱜ ᱛᱟᱦᱮᱸ ᱠᱟᱱ ᱛᱟᱹᱠᱤᱱᱟ ᱟᱨ ᱢᱮᱨᱚᱢ ᱫᱚᱦᱚ ᱠᱚ ᱞᱟᱹᱜᱤᱫ ᱢᱤᱫᱴᱮᱱ ᱜᱩᱫᱽᱲᱤ ᱛᱟᱦᱮᱸ ᱠᱟᱱᱟ᱾ 20 ᱢᱮᱨᱚᱢ ᱠᱚ ᱛᱟᱦᱮᱸ ᱠᱟᱱᱟ᱾ ᱮᱸᱜᱟᱛ ᱛᱮᱫ ᱫᱚ ᱡᱟᱣᱜᱮ ᱱᱟᱞᱦᱟ ᱛᱩᱢᱟᱹᱞ ᱵᱟᱲᱟᱭᱟ᱾ ᱢᱮᱨᱚᱢ ᱠᱟᱥᱤ ᱠᱚ ᱦᱟᱨᱟ ᱞᱮᱱ ᱠᱷᱟᱱ ᱠᱤᱱ ᱟᱹᱠᱷᱨᱤᱧ ᱠᱚᱣᱟ ᱟᱨ ᱚᱱᱟ ᱨᱮᱭᱟᱜ ᱯᱚᱭᱥᱟ ᱛᱮ ᱦᱳᱲᱳ, ᱡᱚᱱᱰᱨᱟ, ᱨᱟᱦᱮᱲ ᱟᱨ ᱟᱱᱟᱡᱽ ᱮᱢᱟᱱ ᱠᱚ ᱠᱤᱨᱤᱧ ᱠᱟᱛᱮ ᱛᱤᱨᱮ ᱟᱨ ᱡᱚᱢᱟᱜ ᱞᱮᱠᱟ ᱯᱩᱭᱥᱟᱹ ᱵᱟᱝ ᱛᱟᱦᱮᱱᱟ᱾ ᱱᱚᱝᱠᱟᱛᱮ ᱫᱤᱱ ᱠᱤᱱ ᱠᱷᱮᱢᱟᱣ ᱟᱹᱜᱩᱭᱮᱫ ᱠᱟᱱ ᱛᱟᱦᱮᱸ ᱠᱟᱱᱟ᱾ ᱚᱠᱟ ᱟᱛᱳ ᱨᱮᱠᱤᱱ ᱛᱟᱦᱮᱸ ᱠᱟᱱᱟ, ᱚᱱᱟ ᱥᱩᱨ ᱨᱮ ᱵᱩᱨᱩ, ᱵᱤᱨ ᱟᱨ ᱴᱟᱺᱰᱤ ᱮᱢᱟᱱ ᱠᱚ ᱛᱟᱦᱮᱸ ᱠᱟᱱᱟ᱾ ᱢᱮᱨᱚᱢ ᱟᱞᱚ ᱠᱚ ᱟᱫᱚᱜᱼᱟ ᱢᱮᱱᱛᱮ ᱦᱚᱴᱚᱜ ᱨᱮ ᱴᱚᱴᱠᱚ ᱟᱨ ᱡᱷᱩᱱᱠᱟᱹ ᱛᱚᱞ ᱟᱠᱚᱣᱟᱫ ᱠᱚ ᱛᱟᱦᱮᱸ ᱠᱟᱱᱟ᱾ ᱥᱮᱫᱟᱭ ᱡᱩᱜᱽ ᱨᱮᱫᱚ ᱟᱹᱰᱤ ᱵᱟᱜᱟᱦᱤ ᱛᱟᱦᱮᱸ ᱠᱟᱱᱟ᱾ ᱜᱩᱯᱤ ᱠᱚᱫᱚ ᱴᱮᱸᱜᱚᱡ, ᱠᱟᱹᱯᱤ, ᱟᱜᱼᱥᱟᱨ ᱥᱟᱶ ᱨᱮᱠᱚ ᱫᱚᱦᱚᱭᱮᱫ ᱠᱟᱱ ᱛᱟᱦᱮᱸ ᱠᱟᱱᱟ᱾ ᱜᱩᱯᱤ ᱜᱩᱯᱤ ᱢᱩᱨᱩᱞᱤ ᱟᱨ ᱛᱤᱨᱭᱳ ᱠᱚ ᱚᱨᱚᱝᱟ᱾ ᱟᱫᱚᱢ ᱠᱚᱫᱚ ᱜᱩᱯᱤ ᱴᱟᱺᱰᱤ ᱨᱮ ᱠᱤᱸᱫᱽᱨᱤ ᱵᱟᱱᱟᱢ ᱦᱚᱸᱠᱚ ᱤᱫᱤᱭᱟ᱾ ᱱᱚᱝᱠᱟᱛᱮ ᱨᱟᱹᱥᱠᱟᱹ ᱠᱚ ᱢᱟᱨᱟᱣ ᱛᱟᱠᱚᱣᱟ᱾ ᱱᱤᱨᱚᱱ ᱫᱤᱱ ᱜᱩᱯᱤ ᱴᱟᱺᱰᱤ ᱨᱮ ᱫᱟᱜ ᱧᱩᱭ ᱞᱟᱹᱜᱤᱫ ᱛᱩᱢᱵᱟᱹ ᱛᱮ ᱫᱟᱜ ᱟᱨ ᱡᱚᱢ ᱞᱟᱹᱜᱤᱫ ᱢᱟᱛᱠᱚᱢ ᱞᱟᱴᱷᱮ ᱥᱮ ᱡᱟᱦᱟᱱ ᱟᱛᱟ ᱠᱚ ᱜᱷᱮᱸᱴ ᱤᱫᱤ ᱛᱚᱨᱟ ᱡᱚᱝᱟ᱾ ᱵᱩᱨᱩ ᱞᱚᱫᱟᱢ ᱨᱮ ᱟᱹᱛᱤᱧ ᱠᱚ ᱡᱚᱠᱷᱮᱡ ᱥᱟᱰᱮ ᱠᱚᱫᱚ ᱟᱹᱰᱤ ᱡᱚᱢᱠᱟᱣ ᱟᱸᱡᱚᱢᱚᱜᱼᱟ᱾ ᱵᱤᱨ ᱨᱮᱱ ᱜᱟᱭᱱᱟᱦᱟᱨ ᱪᱮᱬᱮ ᱠᱚᱫᱚ ᱱᱟᱱᱟ ᱯᱚᱨᱠᱟᱱ ᱠᱚ ᱨᱟᱜᱟ᱾ ᱥᱤᱥᱤ, ᱦᱟᱹᱠᱩ, ᱠᱩᱠᱩ ᱠᱩᱠᱩ, ᱠᱩᱦᱩ ᱠᱩᱦᱩ, ᱦᱮᱣ ᱦᱮᱣ, ᱯᱤᱭᱳ ᱯᱤᱭᱳ ᱟᱨ ᱟᱨ ᱟᱹᱰᱤ ᱞᱮᱠᱟᱱ ᱥᱮᱨᱮᱧ ᱠᱚ ᱥᱮᱨᱮᱧᱟ᱾ ᱵᱤᱨ ᱨᱮᱱ ᱢᱟᱹᱫᱟᱹᱲᱤᱭᱟᱹ ᱠᱚ ᱫᱚ ᱟᱹᱰᱤ ᱡᱚᱢᱠᱟᱣ ᱠᱚ ᱨᱩᱭᱟ᱾ ᱡᱷᱟᱨᱱᱟ ᱥᱚᱰᱚᱜ ᱟᱹᱛᱩᱜ ᱫᱟᱜ ᱟᱨ ᱜᱷᱟᱜᱽ ᱠᱚ ᱢᱟ ᱛᱩᱢᱫᱟᱜ ᱴᱟᱢᱟᱠ ᱟᱨ ᱠᱚᱨᱛᱟᱞ ᱥᱟᱰᱮ ᱞᱮᱠᱟ ᱜᱩᱵᱩᱰ ᱜᱩᱵᱩᱰ ᱥᱟᱰᱮᱭᱟ᱾ ᱨᱟᱹᱥᱠᱟᱹᱛᱮ ᱟᱹᱛᱩ ᱫᱟᱜ ᱠᱚ ᱢᱟ ᱞᱟᱸᱫᱟᱭᱮᱫ ᱞᱮᱠᱟ ᱦᱟᱛ ᱦᱟᱛ ᱥᱟᱰᱮᱭᱟ᱾ ᱱᱚᱣᱟ ᱠᱚ ᱧᱮᱞ ᱧᱮᱞ ᱛᱮ, ᱟᱸᱡᱚᱢ ᱟᱸᱡᱚᱢ ᱛᱮ ᱟᱨ ᱟᱛᱮᱱ ᱟᱛᱮᱱ ᱛᱮ ᱩᱱᱠᱩ ᱜᱩᱯᱤ ᱠᱚᱦᱚᱸ ᱧᱚᱦᱚᱲ ᱧᱚᱦᱚᱲ ᱛᱤᱨᱭᱳ ᱠᱚ ᱚᱨᱚᱝᱟ ᱟᱨ ᱢᱤᱦᱩ ᱢᱮᱨᱚᱢ ᱠᱚᱣᱟᱜ ᱴᱚᱴᱠᱚ ᱢᱟ ᱢᱚᱡᱽ ᱜᱮᱠᱚ ᱵᱟᱡᱽᱱᱟᱭᱟ᱾ ᱱᱚᱝᱠᱟᱛᱮ ᱥᱟᱱᱟᱢ ᱠᱚᱛᱮ ᱥᱤᱨᱡᱚᱱ ᱠᱚ ᱥᱟᱨᱦᱟᱣᱮᱭᱟ᱾ ᱱᱚᱝᱠᱟ ᱜᱮ ᱫᱤᱱ ᱯᱟᱨᱚᱢ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱢᱤᱫ ᱫᱤᱱ ᱢᱮᱨᱚᱢ ᱜᱩᱯᱤ ᱴᱩᱨᱤᱭᱟᱹᱭ ᱦᱩᱫᱤᱥ ᱠᱮᱫᱟ, "ᱤᱧᱟᱹᱜ ᱚᱛ ᱠᱷᱮᱛ ᱠᱚᱢᱟ ᱵᱟᱹᱱᱩᱜ ᱛᱤᱧ, ᱜᱩᱯᱤ ᱜᱩᱯᱤ ᱜᱚᱰᱟ ᱤᱧᱟᱹᱜ ᱠᱩᱴᱟᱹᱢ ᱴᱟᱺᱰᱤᱭᱟᱹ᱾" ᱟᱨ 1 ᱵᱤᱜᱷᱟᱹ ᱞᱮᱠᱟ ᱜᱚᱰᱟᱭ ᱠᱩᱴᱟᱹᱢ ᱴᱟᱺᱰᱤ ᱠᱮᱫᱟ᱾ ᱯᱩᱱᱭᱟ ᱢᱮᱨᱚᱢ ᱠᱟᱹᱥᱤ ᱟᱹᱠᱷᱨᱤᱧ ᱠᱮᱫ ᱠᱚᱛᱮ ᱚᱱᱟ ᱴᱟᱠᱟ ᱛᱮ ᱢᱤᱫ ᱟᱲᱟ ᱰᱟᱝᱨᱟᱭ ᱠᱤᱨᱤᱧ ᱠᱮᱫ ᱠᱤᱱᱟ ᱟᱨ ᱱᱟᱦᱮᱞ ᱮ ᱡᱚᱜᱟᱲ ᱠᱮᱫ ᱛᱮ ᱥᱤᱭᱳᱜ ᱮ ᱯᱚᱨᱛᱚᱱ ᱠᱮᱫᱟ᱾ ᱪᱟᱹᱛ ᱵᱟᱹᱭᱥᱟᱹᱠᱷ ᱮ ᱫᱟᱜ ᱠᱮᱫ ᱛᱟᱭᱚᱢ ᱜᱚᱰᱟ ᱫᱚᱭ ᱥᱤ ᱞᱟᱹᱦᱩᱫ ᱠᱮᱫᱟ᱾ ᱚᱱᱟᱨᱮ ᱜᱩᱨᱤᱡ ᱮ ᱜᱤᱰᱤᱭᱟᱫ ᱛᱮ ᱜᱚᱰᱟ ᱫᱚᱭ ᱠᱷᱚᱛ ᱠᱮᱫᱟ᱾ ᱠᱷᱟᱱ ᱚᱱᱟᱨᱮ ᱡᱚᱸᱰᱨᱟᱭ ᱮᱨ ᱠᱮᱫᱟ᱾ ᱚᱲᱟᱜ ᱠᱷᱚᱱ ᱥᱟᱺᱜᱤᱧ ᱨᱮ ᱛᱟᱦᱮᱸ ᱠᱟᱱᱛᱮ ᱢᱤᱦᱩ ᱢᱮᱨᱚᱢ ᱠᱚ ᱟᱞᱚ ᱠᱚ ᱡᱚᱢᱟ ᱢᱮᱱᱛᱮ ᱡᱟᱹᱱᱩᱢ ᱛᱮ ᱮᱴᱮᱫ ᱟᱹᱪᱩᱨ ᱠᱮᱫᱟ᱾ ᱮᱨ ᱠᱮᱫ 2 ᱦᱟᱯᱛᱟ ᱛᱟᱭᱚᱢᱮ ᱫᱷᱟᱨᱩᱱ ᱠᱮᱫ ᱠᱷᱟᱱᱮ ᱯᱩ ᱟᱫᱟ᱾ ᱠᱷᱟᱱ ᱡᱚᱸᱰᱨᱟ ᱫᱚ ᱟᱹᱰᱤ ᱢᱚᱡᱽ ᱦᱩᱭᱮᱱ ᱛᱟᱭᱟ᱾ ᱫᱤᱱᱟᱹᱢ ᱚᱱᱛᱮ ᱨᱮᱜᱮ ᱜᱩᱯᱤᱭᱟ, ᱚᱱᱟ ᱧᱮᱞᱛᱮ ᱟᱹᱰᱤ ᱨᱟᱹᱥᱠᱟᱹᱜᱼᱟ ᱟᱨ ᱦᱚᱲ ᱠᱚᱦᱚᱸ ᱟᱹᱰᱤ ᱠᱚ ᱥᱟᱨᱦᱟᱣ ᱠᱮᱫᱮᱭᱟ᱾ ᱡᱚᱸᱰᱨᱟ ᱠᱚᱫᱚ ᱜᱮᱞᱮ ᱜᱚᱪᱚᱜ ᱠᱟᱱᱟ᱾ ᱠᱷᱟᱱ ᱢᱤᱫ ᱫᱤᱱ ᱧᱤᱫᱟᱹ ᱫᱚ ᱩᱨᱱᱤ ᱠᱟᱰᱟ ᱠᱚ ᱦᱮᱡ ᱮᱱᱛᱮ ᱩᱱᱤᱭᱟᱜ ᱥᱟᱱᱟᱢ ᱡᱚᱸᱰᱨᱟ ᱠᱚ ᱡᱚᱢ ᱜᱚᱫ ᱠᱟᱜ ᱛᱟᱭᱟ᱾ ᱫᱚᱥᱟᱨ ᱦᱤᱞᱳᱜ ᱢᱮᱨᱚᱢ ᱜᱩᱯᱤ ᱡᱚᱠᱷᱮᱡ ᱧᱮᱧᱮᱞᱮ ᱦᱮᱡ ᱮᱱ ᱫᱚᱭ ᱧᱮᱞ ᱠᱮᱫ ᱥᱟᱱᱟᱢ ᱡᱚᱸᱰᱨᱟ ᱠᱚ ᱩᱡᱟᱹᱲ ᱟᱠᱟᱫᱼᱟ᱾ ᱵᱷᱟᱵᱽᱱᱟ ᱛᱮ ᱫᱩᱲᱩᱵ ᱛᱷᱤᱨ ᱮᱱᱟ ᱟᱨ ᱮ ᱢᱮᱱ ᱠᱮᱫᱟ, "ᱚᱠᱚᱭ ᱨᱮᱱ ᱠᱟᱰᱟ ᱠᱚ ᱡᱚᱢ ᱠᱮᱫᱟ, ᱤᱧ ᱫᱚ ᱩᱱᱠᱩᱧ ᱥᱟᱵ ᱠᱚᱣᱟ᱾" ᱚᱱᱟᱛᱮ ᱟᱡ ᱨᱮᱱ ᱢᱮᱨᱚᱢ ᱠᱚᱫᱚ ᱮᱸᱜᱟᱛ ᱴᱷᱮᱱ ᱤᱫᱤ ᱡᱤᱢᱟᱹ ᱦᱚᱴᱚ ᱠᱟᱛᱮ ᱩᱱᱠᱩᱣᱟᱜ ᱜᱚᱭᱚᱱ ᱯᱟᱸᱡᱟ ᱯᱟᱸᱡᱟ ᱛᱮ ᱩᱨᱱᱤ ᱵᱤᱨ ᱵᱷᱤᱛᱨᱤ ᱛᱮ ᱵᱚᱞᱚᱭᱮᱱᱟ᱾ ᱥᱤᱧ ᱪᱟᱸᱫᱚᱭ ᱦᱟᱹᱥᱩᱨᱚᱜ ᱫᱮᱞᱟ ᱫᱤᱞᱤ ᱩᱨᱱᱤ ᱠᱟᱰᱟ ᱠᱚ ᱨᱮᱭᱟᱜ ᱵᱟᱛᱷᱟᱱ ᱴᱟᱺᱰᱤᱭᱮ ᱧᱟᱢ ᱠᱮᱫᱟ᱾ ᱠᱟᱰᱟ ᱠᱚᱫᱚ ᱟᱹᱛᱤᱧ ᱠᱚ ᱩᱰᱩᱠ ᱦᱟᱛᱟᱲ ᱟᱠᱟᱱᱟ᱾ ᱮᱠᱮᱱ ᱢᱤᱫᱴᱮᱱ ᱠᱟᱰᱨᱩ ᱦᱚᱯᱚᱱ ᱵᱟᱭ ᱪᱟᱞᱟᱣ ᱫᱟᱲᱮ ᱟᱠᱟᱫ ᱛᱮᱠᱚ ᱵᱟᱹᱜᱤ ᱟᱠᱟᱫᱮᱭᱟ᱾ ᱠᱷᱟᱱ ᱢᱮᱨᱚᱢ ᱜᱩᱯᱤ ᱴᱩᱨᱤᱭᱟᱹ ᱫᱚ ᱩᱱᱤᱭᱮ ᱡᱚᱛᱚᱱ ᱠᱮᱫᱮᱭᱟ, ᱜᱩᱨᱤᱡ ᱠᱚᱭ ᱥᱟᱯᱷᱟ ᱠᱮᱫ ᱛᱟᱭᱟ ᱟᱨ ᱡᱚᱢ ᱞᱟᱹᱜᱤᱫ ᱵᱟᱞᱮ ᱜᱷᱟᱥ ᱮ ᱨᱟᱪᱟᱜ ᱟᱹᱜᱩ ᱟᱫᱮᱭᱟ᱾ ᱟᱨ ᱚᱲᱟᱜ ᱡᱟᱭᱜᱟ ᱨᱮ ᱛᱤᱱᱟᱹᱜ ᱜᱩᱨᱤᱡ ᱛᱟᱦᱮᱸ ᱠᱟᱱ, ᱚᱱᱟ ᱠᱚᱫᱚ ᱵᱮᱵᱟᱠ ᱮ ᱦᱟᱞᱟᱝ ᱥᱟᱯᱷᱟ ᱠᱮᱫ ᱛᱮ ᱡᱚᱜ ᱥᱟᱯᱷᱟ ᱠᱟᱫᱟ᱾ ᱩᱱᱤ ᱠᱟᱰᱨᱩ ᱫᱚ ᱴᱩᱨᱤᱭᱟᱹᱣᱟᱜ ᱫᱟᱭᱟ ᱫᱩᱞᱟᱹᱲ ᱠᱟᱹᱢᱤᱭᱮ ᱧᱮᱞ ᱠᱮᱫ ᱠᱷᱟᱱᱮ ᱢᱮᱛᱟᱫᱮᱭᱟ, "ᱱᱚᱰᱮ ᱟᱞᱚᱢ ᱛᱟᱦᱮᱱᱟ, ᱵᱟᱝᱠᱷᱟᱱ ᱩᱨᱱᱤ ᱠᱟᱰᱟ ᱠᱚ ᱨᱚᱜ ᱜᱚᱡ ᱢᱮᱭᱟ᱾ ᱚᱱᱟᱛᱮ ᱟᱢᱟᱜ ᱡᱤᱣᱤ ᱵᱟᱧᱪᱟᱣ ᱢᱮ ᱢᱮᱱᱮᱫ ᱠᱷᱟᱱ ᱚᱱᱟ ᱫᱟᱨᱮ ᱰᱷᱚᱸᱰᱚᱨ ᱨᱮ ᱵᱚᱞᱚ ᱩᱠᱩ ᱠᱚᱜ ᱢᱮ᱾" ᱴᱩᱨᱤᱭᱟᱹ ᱱᱚᱣᱟ ᱠᱟᱛᱷᱟᱭ ᱟᱸᱡᱚᱢ ᱠᱮᱫ ᱠᱷᱟᱱ ᱟᱹᱰᱤᱭᱮ ᱵᱚᱛᱚᱨᱮᱱᱟ ᱟᱨ ᱩᱱᱤ ᱠᱟᱰᱨᱩᱭᱮ ᱢᱮᱛᱟᱫᱮᱭᱟ, "ᱡᱩᱫᱤ ᱠᱚ ᱠᱩᱞᱤ ᱞᱮᱢ ᱠᱷᱟᱱ ᱚᱠᱚᱭ ᱱᱚᱝᱠᱟᱭ ᱠᱟᱹᱢᱤ ᱠᱟᱫᱟ ᱢᱮᱱᱛᱮ, ᱟᱞᱚᱢ ᱞᱟᱹᱭ ᱟᱠᱚᱣᱟ᱾" ᱱᱚᱣᱟ ᱜᱟᱞᱢᱟᱨᱟᱣ ᱠᱮᱫ ᱛᱟᱭᱚᱢ ᱴᱩᱨᱤᱭᱟᱹ ᱫᱚ ᱚᱱᱟ ᱰᱚᱸᱰᱚᱨ ᱨᱮ ᱵᱚᱞᱚ ᱩᱠᱩᱭᱮᱱᱟ᱾ ᱛᱷᱚᱲᱟ ᱜᱷᱟᱹᱲᱤᱡ ᱛᱟᱭᱚᱢ ᱠᱷᱟᱱ ᱜᱮ ᱟᱹᱰᱤ ᱩᱛᱟᱹᱨ ᱠᱟᱰᱟ ᱠᱚ ᱦᱮᱡ ᱮᱱᱟ᱾ ᱟᱹᱰᱤ ᱵᱟᱭᱟᱨ ᱵᱟᱭᱟᱨ ᱠᱟᱰᱟ ᱠᱚ ᱛᱟᱦᱮᱸ ᱠᱟᱱᱟ᱾ ᱴᱩᱨᱤᱭᱟᱹ ᱫᱚ ᱟᱹᱰᱤ ᱦᱩᱸᱥᱤᱭᱟᱹᱨ ᱠᱟᱛᱮ ᱚᱱᱟ ᱰᱚᱸᱰᱚᱨ ᱠᱷᱚᱱᱮ ᱩᱭᱩᱝᱮᱫ ᱠᱚ ᱛᱟᱦᱮᱸ ᱠᱟᱱᱟ᱾ ᱵᱟᱭᱟᱨ ᱠᱟᱰᱟ ᱠᱚᱫᱚ ᱩᱱᱤ ᱠᱟᱰᱨᱩ ᱠᱚ ᱠᱩᱞᱤ ᱠᱮᱫᱮᱭᱟ ᱚᱠᱚᱭ ᱱᱚᱝᱠᱟ ᱟᱠᱟᱫᱟ ᱢᱮᱱᱛᱮ᱾ ᱢᱮᱱᱠᱷᱟᱱ ᱜᱚᱜ ᱟᱜ ᱠᱟᱛᱷᱟ ᱞᱮᱠᱟᱜᱮ ᱵᱟᱭ ᱞᱟᱹᱭᱟᱫ ᱠᱚᱣᱟ᱾ ᱠᱟᱰᱟ ᱠᱚᱫᱚ ᱟᱹᱛᱤᱧ ᱠᱚ ᱚᱰᱚᱠ ᱞᱮᱱ ᱠᱷᱟᱱ ᱜᱮ ᱴᱩᱨᱤᱭᱟᱹ ᱫᱚ ᱰᱚᱸᱰᱚᱨ ᱠᱷᱚᱱᱮ ᱚᱰᱚᱠᱚᱜᱼᱟ ᱟᱨ ᱚᱱᱠᱟ ᱜᱮ ᱥᱟᱯᱷᱟᱭᱟ᱾ ᱟᱹᱰᱤ ᱫᱤᱱᱮ ᱚᱱᱠᱟ ᱠᱮᱫ ᱠᱷᱟᱱ ᱠᱟᱰᱟ ᱠᱚ ᱵᱩᱡᱷᱟᱹᱣ ᱠᱮᱫᱟ ᱡᱮ ᱩᱱᱤ ᱫᱚ ᱟᱞᱮᱨᱮᱱ ᱵᱷᱟᱹᱞᱟᱹᱭ ᱦᱚᱲ ᱠᱟᱱᱟᱭ᱾ ᱚᱱᱟᱛᱮ ᱢᱤᱫ ᱫᱤᱱ ᱫᱚ ᱟᱹᱰᱤ ᱟᱸᱴ ᱩᱱᱤ ᱠᱟᱰᱨᱩ ᱠᱚ ᱠᱩᱞᱤ ᱠᱮᱫᱮᱭᱟ, "ᱢᱟ ᱞᱟᱹᱭ ᱟᱞᱮ ᱢᱮ, ᱚᱠᱚᱭ ᱠᱟᱱᱟᱭ ᱵᱟᱞᱮ ᱪᱤᱠᱟᱹᱭᱮᱭᱟ᱾" ᱠᱟᱰᱩᱨ ᱫᱚ ᱟᱹᱰᱤ ᱠᱟᱹᱡᱤᱭᱟᱹᱣ ᱠᱮᱫ ᱠᱚ ᱛᱟᱭᱚᱢ ᱚᱱᱟ ᱰᱚᱸᱰᱨᱚ ᱫᱟᱨᱮ ᱴᱷᱮᱱᱮ ᱪᱟᱞᱟᱣ ᱮᱱᱟ ᱟᱨ ᱮ ᱩᱫᱩᱜ ᱟᱫ ᱠᱚᱣᱟ᱾ ᱠᱟᱰᱟ ᱠᱚᱫᱚ ᱩᱱᱤ ᱧᱮᱞᱛᱮ ᱟᱹᱰᱤ ᱠᱚ ᱠᱩᱥᱤᱭᱮᱱᱟ ᱟᱨ ᱵᱟᱝ ᱠᱚ ᱡᱟᱦᱟᱸ ᱞᱮᱠᱟ ᱞᱮᱫᱮᱭᱟ᱾ ᱴᱩᱨᱤᱭᱟᱹ ᱫᱚ ᱩᱱᱠᱩ ᱛᱟᱞᱟ ᱨᱮᱜᱮᱭ ᱛᱟᱦᱮᱸᱭᱮᱱᱟ᱾ ᱛᱟᱭᱚᱢ ᱨᱮ ᱩᱱᱠᱩ ᱥᱟᱶᱛᱮ ᱦᱮᱣᱟᱭᱮᱱ ᱠᱷᱟᱱ ᱵᱤᱛᱠᱤᱞ ᱫᱩᱦᱟᱹ ᱠᱚᱭ ᱮᱦᱚᱵ ᱮᱱᱟ᱾ ᱱᱩᱱᱟᱹᱜ ᱵᱟᱹᱲᱛᱤ ᱛᱚᱣᱟ ᱦᱩᱭᱩᱜ ᱠᱟᱱ ᱛᱟᱦᱮᱸ ᱠᱟᱱᱟ ᱡᱮ ᱵᱟᱭ ᱧᱩ ᱪᱟᱵᱟ ᱫᱟᱲᱮᱭᱟᱜᱼᱟ᱾ ᱥᱟᱨᱮᱡ ᱛᱚᱣᱟ ᱛᱮ ᱫᱚᱭ ᱩᱢᱩᱜᱼᱟ, ᱚᱱᱟᱛᱮ ᱩᱱᱤᱭᱟᱜ ᱩᱵ ᱫᱚ 12 ᱢᱚᱠᱟ ᱡᱷᱟᱹᱞ ᱮᱱᱟ᱾ ᱠᱟᱰᱟ ᱠᱚᱫᱚ ᱛᱩᱨᱭᱟᱹ ᱵᱟᱝ ᱠᱚ ᱧᱮᱞ ᱞᱮᱠᱷᱟᱱ ᱟᱹᱰᱤ ᱠᱚ ᱢᱤᱨᱞᱩᱝᱚᱜᱼᱟ᱾ ᱩᱱᱠᱩ ᱫᱚ ᱵᱤᱨ ᱠᱷᱚᱱ ᱢᱤᱫᱴᱮᱱ ᱛᱤᱨᱭᱳ ᱢᱟᱫ ᱠᱚ ᱛᱷᱟᱯᱟ ᱠᱩᱴᱨᱟᱹ ᱟᱹᱜᱩᱣᱟᱫᱮᱭᱟ ᱟᱨ ᱠᱚ ᱢᱮᱛᱟᱫᱮᱭᱟ, "ᱱᱚᱣᱟ ᱢᱟᱫ ᱨᱮᱭᱟᱜ ᱛᱤᱨᱭᱳ ᱵᱮᱱᱟᱣ ᱡᱚᱝ ᱢᱮ᱾ ᱡᱩᱫᱤ ᱡᱟᱦᱟᱱ ᱠᱚ ᱟᱢ ᱠᱚ ᱡᱟᱦᱟᱸ ᱞᱮᱠᱟ ᱢᱮᱠᱷᱟᱱ ᱱᱚᱣᱟ ᱛᱤᱨᱭᱳ ᱚᱨᱚᱝ ᱢᱮ ᱠᱷᱟᱱ ᱟᱞᱮ ᱫᱚᱞᱮ ᱧᱤᱨ ᱪᱟᱞᱟᱜᱼᱟ ᱟᱨ ᱟᱢ ᱵᱟᱧᱪᱟᱣ ᱢᱮ᱾" ᱚᱱᱟ ᱥᱩᱨ ᱨᱮ ᱢᱤᱫᱴᱮᱱ ᱜᱟᱰᱟ ᱛᱟᱦᱮᱸ ᱠᱟᱱᱟ᱾ ᱴᱩᱨᱤᱭᱟᱹ ᱫᱚ ᱜᱟᱰᱟᱭ ᱪᱤᱭᱟᱹ ᱠᱮᱫ ᱠᱷᱟᱱ ᱚᱱᱟ ᱜᱟᱰᱟ ᱨᱮ ᱩᱢᱩᱜᱼᱟ᱾ ᱢᱤᱫ ᱫᱤᱱ ᱩᱢᱩᱜ ᱡᱚᱠᱷᱮᱡ ᱵᱟᱨᱭᱟ ᱯᱮᱭᱟ ᱡᱮᱞᱮᱧ ᱩᱵ ᱫᱚ ᱧᱩᱨᱦᱟᱹᱭᱮᱱ ᱛᱟᱭᱟ᱾ ᱩᱱᱤ ᱫᱚ ᱥᱟᱠᱟᱢ ᱨᱮᱭᱟᱜ ᱢᱤᱫᱴᱮᱱ ᱯᱷᱩᱲᱩᱜ ᱮ ᱵᱮᱱᱟᱣ ᱠᱮᱫᱟ ᱟᱨ ᱚᱱᱟ ᱨᱮ ᱩᱵ ᱮ ᱯᱤᱴᱤ ᱠᱮᱫᱟ ᱟᱨ ᱜᱟᱰᱟ ᱫᱟᱜ ᱨᱮ ᱟᱹᱛᱩ ᱜᱚᱫ ᱠᱟᱫᱟ᱾ ᱚᱱᱟ ᱫᱚ ᱰᱚᱸᱵᱚᱞ ᱰᱚᱸᱵᱚᱞ ᱛᱟᱞᱟ ᱛᱟᱞᱟᱛᱮ ᱟᱹᱛᱩ ᱪᱟᱞᱟᱣ ᱮᱱᱟ᱾ ᱞᱟᱛᱟᱨ ᱥᱮᱫ ᱨᱮ ᱢᱤᱫᱴᱮᱱ ᱨᱟᱡᱽ ᱫᱤᱥᱚᱢ ᱛᱟᱦᱮᱸ ᱠᱟᱱᱟ᱾ ᱚᱸᱰᱮᱱᱤᱡ ᱨᱟᱡᱽ ᱠᱩᱸᱣᱟᱨᱤ ᱫᱚ ᱩᱢᱩᱜ ᱞᱟᱹᱜᱤᱫ ᱜᱩᱞᱟᱹᱢᱤᱱᱤ ᱠᱚ ᱥᱟᱶᱛᱮ ᱚᱱᱟ ᱜᱟᱰᱟ ᱛᱮ ᱥᱮᱱ ᱟᱠᱟᱱ ᱛᱟᱦᱮᱸ ᱠᱟᱱᱟ᱾ ᱩᱢᱩᱜ ᱠᱟᱱ ᱡᱚᱠᱷᱮᱡ ᱚᱱᱟ ᱟᱹᱛᱩᱜ ᱠᱟᱱ ᱯᱷᱩᱲᱩᱜ ᱮ ᱧᱮᱞ ᱧᱟᱢ ᱠᱮᱫᱟ᱾ ᱠᱷᱟᱱ ᱜᱮ ᱟᱡ ᱨᱮᱱ ᱜᱩᱞᱟᱹᱢᱤᱱᱤ ᱠᱚᱭ ᱢᱮᱛᱟᱫ ᱠᱚᱣᱟ, "ᱫᱳ ᱚᱱᱮ ᱟᱹᱛᱩᱜ ᱠᱟᱱ ᱯᱷᱩᱲᱩᱜ ᱯᱟᱭᱨᱟ ᱛᱤᱭᱳᱜ ᱠᱟᱛᱮ ᱚᱣᱟᱨ ᱟᱹᱜᱩᱣᱟᱹᱧ ᱯᱮ᱾" ᱨᱟᱡᱽᱠᱩᱸᱣᱟᱨᱤᱭᱟᱜ ᱠᱟᱛᱷᱟ ᱞᱮᱠᱟ ᱩᱱᱠᱩ ᱫᱚ ᱚᱱᱟ ᱠᱚ ᱟᱹᱜᱩᱣᱟᱫᱮᱭᱟ᱾ ᱚᱱᱟ ᱚᱴᱟᱜ ᱠᱟᱛᱮ ᱧᱮᱞ ᱠᱮᱫ ᱫᱚ ᱟᱹᱰᱤ ᱡᱷᱟᱹᱞ ᱡᱮᱞᱮᱧ ᱩᱵ ᱢᱮᱱᱟᱜ᱾ ᱚᱲᱟᱜ ᱥᱮᱱ ᱠᱟᱛᱮ ᱢᱮᱱ ᱠᱮᱫᱟ, "ᱚᱠᱚᱭ ᱠᱚᱲᱟᱣᱟᱜ ᱱᱩᱱᱟᱹᱜ ᱡᱷᱟᱹᱞ ᱩᱵ ᱢᱮᱱᱟᱜᱼᱟ, ᱤᱧ ᱫᱚ ᱩᱱᱤ ᱥᱟᱶ ᱛᱮᱜᱤᱧ ᱵᱟᱯᱞᱟᱜᱼᱟ᱾" ᱚᱱᱟᱛᱮ ᱨᱟᱡᱽ ᱫᱚ ᱩᱱᱤ ᱠᱚᱲᱟ ᱥᱮᱸᱫᱽᱨᱟ ᱧᱟᱢᱮ ᱞᱟᱹᱜᱤᱫ ᱟᱹᱰᱤ ᱟᱸᱴ ᱮ ᱠᱩᱨᱩᱢᱩᱴᱩ ᱠᱮᱫᱟ᱾ ᱟᱡ ᱨᱮᱱ ᱥᱩᱨ ᱥᱤᱯᱟᱹᱦᱤ ᱟᱨ ᱟᱢᱞᱟ ᱠᱟᱯᱞᱟ ᱠᱚᱫᱚ ᱪᱟᱹᱨᱤᱭᱟᱹ ᱠᱚᱬ ᱮ ᱠᱳᱞ ᱠᱮᱫ ᱠᱚᱣᱟ, ᱢᱮᱱᱠᱷᱟᱱ ᱵᱟᱝ ᱠᱚ ᱧᱟᱢ ᱫᱟᱲᱮᱭᱟᱫᱮᱭᱟ᱾ ᱥᱮᱥ ᱨᱮ ᱨᱟᱡᱽ ᱨᱮᱱ ᱜᱮ ᱢᱤᱫᱴᱮᱱ ᱟᱹᱰᱤ ᱵᱩᱞᱟᱹᱣ ᱟᱹᱥᱩᱞ ᱢᱤᱨᱩᱭ ᱛᱟᱦᱮᱸ ᱠᱟᱱᱟ᱾ ᱩᱱᱤᱭᱮ ᱢᱮᱱ ᱠᱮᱫᱟ, "ᱩᱱᱤ ᱠᱚᱲᱟ ᱫᱚ ᱤᱧᱤᱧ ᱧᱟᱢ ᱟᱹᱜᱩᱭᱮᱭᱟ᱾" ᱚᱱᱟᱛᱮ ᱩᱱᱤ ᱧᱟᱢᱮ ᱞᱟᱹᱜᱤᱫ ᱠᱷᱟᱧᱪᱟ ᱠᱷᱚᱱ ᱠᱚ ᱟᱲᱟᱜ ᱜᱚᱫ ᱠᱟᱫᱮᱭᱟ᱾ ᱱᱩᱭ ᱢᱤᱨᱩ ᱫᱚ ᱢᱤᱫ ᱢᱚᱦᱰᱟ ᱵᱤᱨ ᱛᱮ ᱩᱰᱟᱹᱣ ᱪᱟᱞᱟᱣ ᱮᱱᱟ᱾ ᱱᱚᱛᱮ ᱵᱟᱥᱠᱮᱭᱟᱜ ᱡᱚᱢ ᱵᱟᱲᱟ ᱠᱟᱛᱮ ᱴᱩᱨᱤᱭᱟᱹ ᱫᱚ ᱡᱷᱟᱨᱱᱟ ᱯᱷᱮᱰ ᱨᱮ ᱢᱮᱱᱟᱜ ᱫᱟᱨᱮ ᱵᱩᱴᱟᱹ ᱞᱟᱛᱟᱨ ᱨᱮ ᱫᱷᱤᱨᱤ ᱨᱮ ᱫᱩᱲᱩᱵ ᱠᱟᱛᱮ ᱟᱯᱱᱟᱨ ᱢᱚᱱᱮᱛᱮ ᱥᱮᱨᱮᱧᱮᱫ ᱛᱟᱦᱮᱸ ᱠᱟᱱᱟᱭ᱾ ᱢᱤᱨᱩ ᱫᱚ ᱴᱩᱨᱤᱭᱟᱹ ᱧᱮᱞᱛᱮ ᱩᱱᱤ ᱥᱩᱨ ᱨᱮᱜᱮᱭ ᱪᱟᱞᱟᱣ ᱮᱱᱟ ᱟᱨ ᱞᱟᱞ ᱠᱟᱨᱮ ᱞᱮᱠᱟ ᱤᱱᱟᱹ ᱠᱚᱨᱮ ᱜᱮ ᱞᱟᱯᱟ ᱞᱳᱯᱳ ᱩᱰᱟᱹᱣ ᱵᱟᱲᱟᱜ ᱠᱟᱱᱟ᱾ ᱴᱩᱨᱤᱭᱟᱹ ᱦᱚᱸ ᱩᱱᱤ ᱢᱤᱨᱩ ᱟᱹᱥᱩᱞᱮᱭᱟᱭ ᱢᱮᱱᱛᱮ ᱥᱟᱵᱮ ᱠᱩᱨᱩᱢᱩᱴᱩ ᱠᱮᱫᱟ ᱠᱷᱟᱱ ᱢᱤᱫ ᱡᱚᱠᱷᱮᱡ ᱛᱤᱨᱭᱳ ᱛᱮ ᱪᱟᱯᱟᱫ ᱠᱮᱫᱮᱭᱟ᱾ ᱛᱤᱨᱭᱳ ᱫᱚ ᱚᱛ ᱨᱮ ᱧᱩᱨᱮᱱ ᱠᱷᱟᱱ ᱩᱱᱤ ᱢᱤᱨᱩ ᱫᱚ ᱚᱱᱟ ᱛᱤᱨᱭᱳᱭ ᱜᱮᱨ ᱟᱹᱛᱠᱤᱨ ᱠᱮᱫ ᱛᱟᱭᱟ᱾ ᱟᱫᱚ ᱛᱤᱨᱭᱳ ᱪᱷᱟᱰᱟᱣ ᱞᱟᱹᱜᱤᱫ ᱢᱤᱨᱩ ᱞᱟᱜᱟᱭ ᱮᱦᱚᱵ ᱮᱱᱟ᱾ ᱢᱤᱨᱩ ᱫᱚ ᱞᱟᱞ ᱠᱟᱨᱮ ᱞᱮᱠᱟ ᱞᱟᱯᱟᱞᱳᱯᱳ ᱛᱷᱚᱲᱟ ᱥᱟᱺᱜᱤᱧ ᱮ ᱩᱰᱟᱹᱣ ᱪᱟᱞᱟᱜ ᱟᱠᱟᱱᱟ ᱟᱨ ᱚᱸᱰᱮ ᱛᱤᱨᱭᱳᱭ ᱫᱚᱦᱚᱭᱮᱫᱟ᱾ ᱴᱩᱨᱤᱭᱟᱹ ᱫᱚ ᱛᱤᱨᱭᱳ ᱦᱟᱛᱟᱣ ᱞᱟᱹᱜᱤᱫ ᱛᱮ ᱧᱤᱨ ᱪᱟᱞᱟᱜ ᱠᱟᱱᱟ᱾ ᱡᱮᱢᱚᱱᱮ ᱥᱳᱨᱳᱜ ᱠᱟᱱ ᱛᱮᱢᱚᱱ ᱜᱮ ᱢᱤᱨᱩ ᱫᱚ ᱟᱨᱦᱚᱸᱭ ᱜᱮᱨ ᱟᱹᱛᱠᱤᱨ ᱮᱫᱟ ᱟᱨ ᱢᱤᱫ ᱰᱚᱸᱰᱟᱠ ᱜᱟᱱᱮ ᱩᱰᱟᱹᱣ ᱪᱟᱞᱟᱜ ᱠᱟᱱᱟ᱾ ᱱᱚᱝᱠᱟᱛᱮ ᱵᱤᱨ ᱠᱷᱚᱱ ᱫᱚᱭ ᱵᱩᱞᱟᱹᱣ ᱚᱰᱚᱠ ᱠᱮᱫᱮᱭᱟ᱾ ᱴᱩᱨᱤᱭᱟᱹ ᱦᱚᱸ ᱛᱤᱨᱭᱳ ᱨᱮᱭᱟᱜ ᱢᱟᱭᱟ ᱵᱟᱭ ᱪᱷᱟᱰᱟᱣ ᱫᱟᱲᱮᱭᱟᱜ ᱠᱟᱱᱛᱮ ᱵᱤᱨ ᱛᱮᱫᱚ ᱵᱟᱭ ᱨᱩᱣᱟᱹᱲ ᱞᱮᱱᱟ᱾ ᱥᱮᱥ ᱨᱮᱫᱚ ᱨᱟᱡᱽ ᱵᱟᱠᱷᱳᱞ ᱨᱮ ᱤᱫᱤ ᱥᱮᱴᱮᱨ ᱠᱮᱫᱮᱭᱟ᱾ ᱠᱷᱟᱱ ᱥᱟᱹᱨᱤ ᱠᱚ ᱧᱮᱞ ᱠᱮᱫ ᱱᱩᱭ ᱠᱚᱲᱟᱣᱟᱜ ᱡᱷᱟᱹᱞ ᱩᱵ ᱢᱮᱱᱟᱜ ᱛᱟᱭᱟ᱾ ᱠᱩᱲᱤ ᱟᱨ ᱠᱚᱲᱟ ᱠᱤᱱ ᱠᱩᱥᱤᱭᱮᱱ ᱠᱷᱟᱱ ᱵᱟᱯᱞᱟ ᱠᱤᱱ ᱞᱟᱹᱜᱤᱫ ᱠᱚ ᱞᱚᱜᱱᱚ ᱠᱮᱫᱟ᱾ ᱵᱟᱯᱞᱟ ᱫᱤᱱ ᱛᱤᱭᱳᱜ ᱮᱱ ᱠᱷᱟᱱ ᱨᱟᱡᱽ ᱫᱚ ᱱᱟᱯᱲᱟᱜ ᱢᱟᱹᱱᱤ ᱜᱩᱱᱤ ᱦᱚᱲᱮ ᱱᱮᱣᱛᱟ ᱠᱮᱫ ᱠᱚᱣᱟ᱾ ᱛᱤᱱ ᱨᱮᱠᱚ ᱫᱩᱲᱩᱵ ᱟᱠᱟᱱ ᱛᱟᱦᱮᱸ ᱠᱟᱱᱟ, ᱩᱱᱤ ᱡᱟᱶᱟᱭ ᱠᱚᱲᱟ ᱫᱚ ᱚᱱᱟ ᱛᱤᱨᱭᱳ ᱚᱨᱚᱝ ᱠᱚ ᱢᱮᱛᱟᱫᱮᱭᱟ᱾ ᱠᱷᱟᱱᱮ ᱢᱮᱱ ᱠᱮᱫᱟ, "ᱤᱧ ᱫᱚ ᱱᱚᱣᱟ ᱛᱤᱨᱭᱳ ᱟᱹᱣᱨᱤ ᱥᱟᱹᱣᱨᱤ ᱫᱚ ᱵᱟᱹᱧ ᱚᱨᱚᱝᱟ᱾ ᱡᱩᱫᱤᱧ ᱚᱨᱚᱝ ᱞᱮᱠᱷᱟᱱ ᱟᱹᱰᱤ ᱢᱟᱨᱟᱝ ᱚᱜᱷᱚᱴᱚᱱ ᱜᱷᱚᱴᱟᱜᱼᱟ᱾" ᱱᱚᱝᱠᱟᱭ ᱵᱩᱡᱷᱟᱹᱣᱟᱫ ᱠᱚ ᱛᱟᱭᱚᱢ ᱨᱮᱦᱚᱸ ᱵᱟᱝ ᱠᱚ ᱵᱩᱡᱽ ᱞᱮᱫ ᱛᱟᱭᱟ ᱟᱨ ᱡᱚᱵᱚᱨ ᱡᱚᱥᱛᱤ ᱠᱚ ᱚᱨᱚᱝ ᱚᱪᱚ ᱠᱮᱫᱮᱭᱟ᱾ ᱠᱷᱟᱱ ᱜᱮ ᱩᱱᱤ ᱠᱟᱰᱟ ᱠᱚᱫᱚ ᱛᱤᱨᱭᱳ ᱨᱮᱭᱟᱜ ᱥᱟᱰᱮ ᱠᱚ ᱟᱸᱡᱚᱢ ᱧᱟᱢ ᱠᱮᱫ ᱠᱷᱟᱱ ᱟᱸᱰᱨᱚᱜ ᱥᱟᱸᱰᱨᱚᱜ ᱵᱚᱛᱚᱨ ᱜᱮᱠᱚ ᱧᱤᱨ ᱦᱮᱡ ᱮᱱᱟ ᱟᱨ ᱥᱟᱱᱟᱢ ᱡᱟᱣᱨᱟ ᱦᱚᱲ ᱜᱮᱠᱚ ᱨᱚᱜ ᱜᱚᱡ ᱠᱮᱫ ᱠᱚᱣᱟ᱾ ᱮᱠᱮᱱ ᱨᱟᱡᱽ ᱜᱷᱟᱨᱚᱸᱡᱽ ᱨᱮᱱ ᱠᱚᱜᱮ ᱡᱤᱣᱤᱫ ᱠᱚ ᱛᱟᱦᱮᱸ ᱠᱟᱱᱟ᱾ ᱥᱮᱥ ᱨᱮᱫᱚ ᱩᱱᱤ ᱢᱮᱨᱚᱢ ᱜᱩᱯᱤ ᱴᱩᱨᱤᱭᱟᱹ ᱜᱮᱭ ᱨᱟᱡᱽ ᱮᱱᱟ ᱟᱨ ᱟᱹᱰᱤ ᱵᱮᱥᱛᱮ ᱫᱤᱥᱚᱢ ᱮ ᱪᱟᱞᱟᱣ ᱠᱮᱫᱟ᱾ ᱩᱱᱠᱩ ᱥᱟᱱᱟᱢ ᱩᱨᱱᱤ ᱠᱟᱰᱟ ᱠᱚᱫᱚ ᱩᱱᱤ ᱴᱷᱮᱱ ᱠᱚ ᱛᱟᱦᱮᱸ ᱨᱚᱯᱷᱟᱭᱮᱱᱟ, ᱵᱤᱨ ᱛᱮ ᱵᱟᱠᱚ ᱨᱩᱣᱟᱹᱲ ᱞᱮᱱᱟ᱾ ᱴᱩᱨᱤᱭᱟᱹ ᱨᱟᱡᱽ ᱫᱚ ᱟᱹᱰᱤ ᱢᱟᱨᱟᱝ ᱱᱟᱢᱰᱟᱠ ᱠᱤᱥᱟᱹᱬ ᱨᱟᱡᱽ ᱦᱩᱭᱮᱱᱟ᱾ ᱛᱷᱚᱲᱟ ᱫᱤᱱ ᱛᱟᱭᱚᱢ ᱟᱡ ᱜᱚᱜᱚ ᱦᱚᱸᱭ ᱟᱹᱜᱩ ᱠᱮᱫᱮᱭᱟ ᱟᱨ ᱠᱤᱱ ᱩᱯᱨᱩᱢᱮᱱ ᱛᱮ ᱪᱟᱸᱫᱚ ᱵᱚᱸᱜᱟ ᱠᱤᱱ ᱥᱟᱨᱦᱟᱣ ᱠᱮᱫᱮᱭᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱢᱟᱨᱮ ᱦᱚᱲ ᱠᱟᱹᱦᱱᱤ ᱯᱩᱛᱷᱤ ᱠᱷᱚᱱ ᱢᱮᱨᱚᱢ ᱜᱩᱯᱤ ᱴᱩᱨᱤᱭᱟᱹ᱾ ᱛᱩᱢᱟᱹᱞ ᱟᱠᱟᱫᱟᱭ ᱰᱚᱠᱴᱚᱨ ᱫᱷᱤᱨᱮᱱᱫᱨᱚᱱᱟᱛᱷ ᱵᱟᱥᱠᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱜ ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ, ᱪᱮᱫᱟᱜ ᱥᱮ ᱱᱚᱝᱠᱟ ᱜᱮ ᱟᱨᱦᱚᱸ ᱱᱟᱣᱟ ᱱᱟᱣᱟ ᱠᱟᱹᱦᱱᱤ ᱠᱚ ᱟᱛᱮ ᱥᱟᱡᱟᱣ ᱥᱟᱯᱲᱟᱣ ᱠᱟᱛᱮᱧ ᱥᱮᱴᱮᱨᱚᱜᱼᱟ ᱟᱯᱮ ᱠᱚ ᱥᱟᱢᱟᱝ ᱨᱮ᱾ ᱢᱟ ᱮᱱᱠᱷᱟᱱ ᱛᱮᱦᱮᱧ ᱫᱚ ᱤᱱᱠᱟᱹ ᱜᱮ, ᱥᱟᱱᱟᱢ ᱠᱚ ᱜᱚᱰ ᱡᱚᱦᱟᱨ᱾